ᱤᱧ ᱵᱷᱚᱫᱨᱚ ᱦᱮᱢᱵᱨᱚᱢ ᱫᱷᱚᱨᱚᱢ ᱧᱩᱢ ᱠᱟᱛᱮ ᱠᱤᱨᱤᱭᱟᱹᱧ ᱟᱛᱟᱝ ᱮᱫᱟ᱾ ᱮᱢᱮᱞᱮ ᱞᱮᱠᱟᱛᱮ ᱠᱤᱨᱤᱭᱟᱹᱭ ᱟᱛᱟᱝ ᱠᱮᱫᱟ ᱠᱮᱥᱤᱭᱟᱲᱤ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱵᱷᱚᱫᱨᱚ ᱦᱮᱢᱵᱨᱚᱢ᱾ ᱠᱤᱨᱤᱭᱟᱹ ᱟᱛᱟᱝ ᱢᱟᱲᱟᱝ ᱩᱱᱤ ᱫᱚ ᱠᱳᱞᱠᱟᱛᱟ ᱠᱷᱮᱨᱣᱟᱞ ᱡᱟᱦᱮᱨ ᱨᱮ ᱵᱚᱸᱜᱟ ᱵᱩᱨᱩ ᱴᱷᱮᱱᱮ ᱜᱚᱰ ᱡᱚᱦᱟᱨ ᱟᱠᱟᱫᱟ᱾ ᱱᱚᱣᱟ ᱫᱚ ᱠᱳᱞᱠᱟᱛᱟ ᱠᱷᱮᱨᱣᱟᱞ ᱡᱟᱦᱮᱨ ᱠᱟᱱᱟ᱾ ᱟᱨ ᱱᱚᱰᱮ ᱜᱮ ᱠᱳᱞᱠᱟᱛᱟ ᱠᱷᱮᱨᱣᱟᱞ ᱢᱟᱜ ᱢᱚᱬᱮ ᱦᱩᱭᱩᱜᱼᱟ᱾ ᱱᱚᱣᱟ ᱫᱚ ᱡᱟᱦᱮᱨ ᱛᱟᱵᱚᱱ, ᱥᱟᱱᱟᱢ ᱥᱟᱱᱛᱟᱲ ᱦᱚᱯᱚᱱ ᱠᱚᱣᱟᱜ ᱢᱤᱫᱴᱟᱝ ᱜᱚᱨᱚᱵᱽ ᱟᱱᱟᱜ ᱴᱷᱟᱶ᱾ ᱟᱨ ᱛᱮᱦᱮᱧ ᱫᱚ ᱱᱚᱰᱮ ᱟᱵᱚᱨᱮᱱ ᱱᱟᱣᱟ ᱮᱢᱮᱞᱮ, ᱠᱮᱥᱤᱭᱟᱲᱤ ᱨᱮᱱ ᱮᱢᱮᱞᱮ ᱢᱟᱱᱚᱛᱟᱱ ᱵᱷᱚᱫᱨᱚ ᱦᱮᱢᱵᱨᱚᱢ ᱜᱚᱢᱠᱮ ᱢᱟᱨᱟᱝ ᱵᱩᱨᱩ ᱡᱟᱦᱮᱨ ᱮᱨᱟ ᱴᱷᱮᱱ ᱜᱚᱰ ᱠᱟᱛᱮᱫ ᱟᱭᱟᱜ ᱠᱤᱨᱤᱭᱟᱹ ᱟᱛᱟᱝ ᱨᱟᱡᱽ ᱵᱷᱚᱵᱚᱱᱮ ᱢᱚᱦᱰᱟᱜᱼᱟ᱾ ᱱᱚᱣᱟ ᱜᱮ ᱟᱵᱚᱣᱟᱜ ᱡᱟᱦᱟᱸ ᱫᱚ ᱢᱤᱫᱴᱟᱝ ᱴᱷᱟᱶ ᱵᱚᱸᱜᱟ ᱵᱩᱨᱩ ᱧᱩᱢ ᱨᱮᱱᱟᱜ᱾ ᱟᱫᱚ ᱡᱟᱦᱟᱱᱟᱜ ᱥᱩᱵᱷᱚ ᱠᱟᱹᱢᱤ ᱨᱮ ᱩᱰᱩᱠ ᱠᱷᱟᱡ ᱫᱚ, ᱪᱟᱞᱟᱣ ᱞᱮᱱ ᱠᱷᱟᱡ ᱫᱚ ᱱᱚᱝᱠᱟᱱᱟᱜ ᱡᱟᱦᱮᱨ ᱨᱮ ᱠᱤᱝᱵᱟ ᱢᱟᱹᱡᱷᱤ ᱛᱷᱟᱱ ᱨᱮ ᱱᱚᱝᱠᱟ ᱜᱚᱰ ᱡᱚᱦᱟᱨ ᱠᱟᱛᱮᱫ ᱜᱮ ᱟᱵᱚ ᱵᱚᱱ ᱩᱰᱩᱠ ᱞᱮᱱᱠᱷᱟᱱ ᱟᱹᱰᱤ ᱢᱚᱡᱽ, ᱥᱟᱱᱟᱢ ᱠᱟᱹᱢᱤ ᱜᱮ ᱥᱤᱜᱤᱞᱚᱜᱼᱟ ᱢᱮᱱᱛᱮ ᱟᱸᱥ᱾ ᱟᱫᱚ ᱯᱮᱲᱟ ᱠᱚ ᱦᱮᱡ ᱞᱮᱱᱠᱷᱟᱱ ᱯᱮᱲᱟ ᱠᱚ ᱫᱚ ᱢᱟᱹᱱ ᱢᱟᱱᱚᱛ ᱪᱟᱞ ᱟᱠᱚ ᱦᱩᱭᱩᱜᱼᱟ᱾ ᱚᱱᱠᱟᱜᱮ ᱟᱞᱮ ᱠᱳᱞᱠᱟᱛᱟ ᱠᱷᱮᱨᱣᱟᱞ ᱢᱟᱜ ᱢᱚᱬᱮ ᱯᱟᱦᱴᱟ ᱠᱷᱚᱱᱟᱜ ᱟᱞᱮᱨᱮᱱ ᱜᱟᱶᱛᱟ ᱨᱮᱱ ᱥᱚᱦᱮᱫ ᱠᱤᱱ ᱵᱟᱨᱭᱟ ᱵᱟᱹᱵᱩ ᱛᱟᱹᱠᱤᱱ, ᱪᱚᱱᱫᱚᱱ ᱵᱟᱹᱵᱩ ᱟᱨ ᱥᱩᱨᱡᱚ ᱵᱟᱹᱵᱩ ᱛᱟᱹᱠᱤᱱ, ᱦᱟᱞᱮ ᱜᱮ ᱡᱤᱛᱠᱟᱹᱨ ᱟᱠᱟᱱ ᱟᱵᱚᱨᱮᱱ ᱮᱢᱮᱞᱮ ᱜᱚᱢᱠᱮ ᱢᱟᱱᱚᱛᱟᱱ ᱵᱷᱚᱫᱨᱚ ᱦᱮᱢᱵᱨᱚᱢ ᱴᱷᱮᱱ ᱪᱟᱞᱟᱭ ᱠᱟᱱᱟ ᱠᱤᱱ᱾ ᱛᱮᱦᱮᱧ ᱟᱛᱟᱝ ᱫᱟᱨᱟᱢᱮ ᱠᱟᱱᱟ ᱠᱤᱱ ᱫᱷᱩᱛᱤ ᱟᱝᱜᱽᱨᱚᱵ ᱟᱛᱮᱫ ᱟᱨᱠᱤ᱾ ᱢᱟ, ᱟᱭᱢᱟ ᱥᱟᱨᱦᱟᱣ᱾ ᱟᱨ ᱱᱤᱭᱟᱹ ᱛᱟᱭᱚᱢ ᱫᱚ ᱱᱚᱰᱮ ᱠᱳᱞᱠᱟᱛᱟ ᱠᱷᱮᱨᱣᱟᱞ ᱢᱟᱜ ᱢᱚᱬᱮ ᱫᱚ ᱮᱠᱷᱮᱱ ᱞᱟᱠᱪᱟᱨ ᱥᱩᱢᱩᱝ ᱫᱚ ᱵᱟᱝ, ᱥᱟᱶᱦᱮᱫ ᱦᱚᱸᱭ ᱪᱟᱨᱪᱟᱭᱟ᱾ ᱟᱨ ᱥᱟᱶᱦᱮᱫ ᱪᱟᱨᱪᱟᱣ ᱞᱮᱠᱟᱛᱮ ᱱᱚᱰᱮ ᱠᱷᱚᱱᱟᱜ ᱥᱮᱨᱢᱟ ᱨᱮ ᱢᱤᱫᱴᱟᱝ ᱠᱟᱛᱮᱫ ᱢᱮᱜᱟᱡᱤᱱ, ᱥᱟᱸᱫᱮᱥ ᱢᱮᱜᱟᱡᱤᱱ ᱩᱪᱷᱟᱹᱱᱟᱭ᱾ ᱟᱫᱚ ᱥᱟᱸᱫᱮᱥ ᱢᱮᱜᱟᱡᱤᱱ ᱦᱚᱸ ᱱᱚᱰᱮ ᱢᱮᱱᱟᱜ ᱟᱠᱟᱫᱟ, ᱱᱚᱰᱮ ᱠᱤᱱ ᱪᱟᱞᱟᱭᱟ, ᱠᱟᱨᱚᱱ ᱚᱱᱚᱞᱤᱭᱟᱹ ᱦᱚᱸ ᱚᱱᱚᱞᱤᱭᱟᱹ ᱜᱚᱢᱠᱮ ᱠᱟᱱᱟᱭ, ᱥᱟᱶᱦᱮᱫ ᱦᱚᱸᱭ ᱠᱩᱥᱤᱭᱟᱜᱼᱟᱭ᱾ ᱚᱱᱠᱟ ᱞᱮᱠᱟᱨᱮ ᱥᱟᱸᱫᱮᱥ ᱯᱟᱛᱷᱟᱢ ᱠᱤᱱ ᱪᱟᱞᱟ ᱱᱩᱠᱤᱱ ᱵᱟᱨᱭᱟ ᱢᱟᱹᱭ ᱛᱟᱹᱠᱤᱱ᱾ ᱥᱟᱸᱫᱮᱥ ᱯᱟᱛᱷᱟᱢ ᱠᱟᱱᱟ᱾ ᱱᱚᱣᱟ ᱫᱚᱠᱤᱱ ᱪᱟᱞ ᱮᱫᱟ ᱱᱚᱰᱮ ᱠᱳᱞᱠᱟᱛᱟ ᱠᱷᱮᱨᱣᱟᱞ ᱢᱟᱜ ᱢᱚᱬᱮ ᱨᱮᱱ ᱜᱮ ᱥᱚᱦᱮᱫ ᱠᱟᱱᱟ ᱠᱤᱱ, ᱢᱟᱹᱭ ᱛᱟᱹᱠᱤᱱ ᱟᱨ ᱫᱟᱹᱭ ᱛᱟᱹᱠᱤᱱ᱾ ᱟᱭᱢᱟ ᱥᱟᱨᱦᱟᱣ᱾